ᱢᱤᱫᱴᱟᱝ ᱢᱮᱨᱚᱢ ᱮᱸᱜᱟ ᱨᱮᱱ ᱯᱩᱱᱭᱟ ᱦᱚᱯᱚᱱ ᱠᱚ ᱛᱟᱦᱮᱸ ᱠᱟᱱᱟ, ᱢᱟᱨᱟᱝᱤᱡ, ᱛᱟᱞᱟᱭᱤᱡ, ᱥᱟᱡᱚᱭᱤᱡ ᱟᱨ ᱦᱩᱰᱤᱧᱤᱡ᱾ ᱮᱸᱜᱟ ᱦᱚᱯᱚᱱ ᱛᱮ ᱵᱤᱨ ᱫᱷᱟᱨᱮ ᱨᱮ ᱡᱷᱩᱯᱲᱤ ᱚᱲᱟᱜ ᱨᱮ ᱟᱹᱰᱤ ᱥᱩᱞᱩᱠ ᱨᱮᱠᱚ ᱛᱟᱦᱮᱱ ᱛᱟᱦᱮᱸᱫ᱾ ᱢᱮᱨᱚᱢ ᱮᱸᱜᱟ ᱫᱚ ᱜᱟᱹᱦᱤᱨ ᱩᱭᱦᱟᱹᱨ ᱵᱟᱲᱟ ᱠᱟᱛᱮ ᱞᱟᱹᱭ ᱮᱫᱟᱭ, "ᱜᱤᱫᱽᱨᱟᱹ ᱠᱚᱫᱚ ᱚᱞ ᱯᱟᱲᱦᱟᱣ ᱥᱮᱬᱟ ᱦᱚᱪᱚ ᱠᱟᱛᱮ ᱦᱚᱲ ᱞᱮᱠᱟ ᱦᱚᱲᱤᱧ ᱵᱮᱱᱟᱣ ᱠᱚᱣᱟ᱾" ᱟᱫᱚ ᱥᱠᱩᱞ ᱨᱮᱭ ᱵᱷᱚᱨᱛᱤ ᱠᱮᱫ ᱠᱚᱣᱟ᱾ ᱮᱸᱜᱟᱛᱮ ᱢᱮᱛᱟ ᱠᱚ ᱠᱟᱱᱟ, "ᱚᱞ ᱯᱟᱲᱦᱟᱣ ᱥᱮᱬᱟ ᱠᱟᱛᱮ ᱦᱚᱲ ᱞᱮᱠᱟ ᱦᱚᱲ ᱛᱮᱭᱟᱨᱚᱜ ᱯᱮ᱾" ᱮᱸᱜᱟᱛ ᱢᱚᱱᱮ ᱟᱹᱰᱤᱜᱟᱱ ᱟᱸᱥ ᱠᱩᱠᱢᱩ ᱢᱮᱱᱟᱜ ᱛᱟᱭᱟ᱾ ᱟᱫᱚ ᱫᱚᱥᱟᱨ ᱦᱤᱞᱳᱜ ᱥᱠᱩᱞ ᱛᱮᱭ ᱵᱷᱮᱡᱟ ᱠᱮᱫ ᱠᱚᱣᱟ᱾ ᱟᱫᱚ ᱥᱠᱩᱞ ᱠᱚ ᱪᱟᱞᱟᱣ ᱮᱱᱟ᱾ ᱜᱤᱫᱽᱨᱟᱹ ᱠᱚ ᱛᱟᱲᱟᱢ ᱛᱟᱲᱟᱢ ᱛᱮ ᱥᱮᱱ ᱦᱤᱡᱩᱜ ᱟᱠᱚ᱾ ᱢᱤᱫ ᱫᱤᱱ ᱫᱚ ᱦᱟᱲᱟᱢ ᱛᱩᱭᱩ ᱢᱮᱨᱚᱢ ᱦᱚᱯᱚᱱ ᱧᱮᱞ ᱛᱮ ᱩᱞᱤ ᱫᱟᱜ ᱡᱚᱨᱚᱭᱮᱱ ᱛᱟᱭᱟ᱾ ᱢᱚᱱᱮ ᱢᱚᱱᱮᱭ ᱞᱟᱹᱭ ᱮᱫᱟ, "ᱯᱩᱱᱭᱟ ᱢᱮᱨᱚᱢ ᱦᱚᱯᱚᱱ ᱡᱚᱢ ᱫᱟᱭ ᱫᱟᱭ ᱠᱟᱛᱮ ᱵᱟᱨᱥᱤᱧ ᱜᱟᱱ ᱫᱚ ᱨᱮᱸᱜᱮᱡ ᱛᱮᱛᱟᱝ ᱤᱧ ᱥᱟᱦᱟᱭᱟ᱾" ᱟᱫᱚ ᱢᱮᱨᱚᱢ ᱦᱚᱯᱚᱱ ᱴᱷᱮᱱ ᱥᱮᱴᱮᱨ ᱠᱟᱛᱮ ᱢᱮᱛᱟ ᱠᱚ ᱠᱟᱱᱟᱭ, "ᱚᱠᱟ ᱛᱮᱯᱮ ᱪᱟᱞᱟᱣ ᱞᱮᱱᱟ ᱜᱚᱲᱚᱢ?" "ᱥᱠᱩᱞ ᱞᱮ ᱥᱮᱱ ᱞᱮᱱᱟ, ᱚᱲᱟᱜ ᱞᱮ ᱨᱩᱣᱟᱹᱲ ᱠᱟᱱᱟ, ᱫᱟᱠᱟ ᱨᱮᱸᱜᱮᱡ ᱟᱠᱟᱫ ᱞᱮᱭᱟ, ᱚᱲᱟᱜ ᱞᱮ ᱥᱮᱱᱚᱜᱼᱟ᱾" "ᱤᱧ ᱦᱚᱸ ᱟᱹᱰᱤ ᱫᱤᱱ ᱠᱷᱚᱱ ᱨᱮᱸᱜᱮᱡ ᱛᱮ ᱢᱤᱱᱟᱹᱧᱟ, ᱦᱟᱯᱮ ᱡᱚᱢ ᱠᱟᱛᱮ ᱨᱮᱸᱜᱮᱡ ᱤᱧ ᱢᱮᱴᱟᱣᱟ᱾ ᱚᱠᱚᱭ ᱞᱟᱦᱟᱧ ᱡᱚᱢ ᱯᱮᱭᱟ?" ᱮ ᱜᱚᱲᱚᱢ, ᱜᱟᱯᱟ ᱟᱞᱮᱭᱟᱜ ᱡᱟᱱᱟᱢ ᱢᱟᱦᱟ ᱠᱟᱱ ᱛᱟᱞᱮᱭᱟ᱾ ᱡᱟᱱᱟᱢ ᱢᱟᱦᱟ ᱢᱟᱱᱟᱣ ᱦᱚᱪᱚ ᱞᱮᱢ, ᱟᱫᱚᱢ ᱡᱚᱢ ᱞᱮᱭᱟ᱾ ᱵᱟᱝ, ᱮᱲᱮᱧ ᱠᱟᱱᱟ ᱯᱮ᱾ ᱵᱟᱝ ᱜᱚᱲᱚᱢ, ᱪᱮᱫᱟᱜ ᱞᱮ ᱮᱲᱮ ᱢᱮᱭᱟ? ᱟᱞᱮ ᱢᱟ ᱫᱤᱱᱟᱹᱢ ᱜᱮᱛᱚ ᱞᱮ ᱥᱮᱱ ᱦᱤᱡᱩᱜ ᱠᱟᱱᱟ᱾ ᱛᱩᱭᱩᱭ ᱢᱚᱱᱮ ᱠᱮᱫᱟ, ᱫᱤᱱᱟᱹᱢ ᱜᱮᱛᱚ ᱠᱚ ᱥᱮᱱ ᱦᱤᱡᱩᱜᱼᱟ᱾ ᱟᱨᱮ ᱢᱮᱛᱟᱫ ᱠᱚᱣᱟ, "ᱛᱚᱵᱮ ᱱᱚᱣᱟ ᱠᱟᱛᱷᱟ ᱚᱠᱚᱭ ᱴᱷᱮᱱ ᱦᱚᱸ ᱟᱞᱚᱯᱮ ᱞᱟᱹᱭᱟ᱾" ᱵᱟᱝ ᱜᱚᱲᱚᱢ, ᱛᱚᱵᱮ ᱟᱞᱮᱭᱟᱜ ᱡᱟᱱᱟᱢ ᱢᱟᱦᱟ ᱨᱮ ᱟᱢᱟᱜ ᱱᱮᱣᱛᱟ ᱛᱟᱦᱮᱸᱭᱮᱱᱟ, ᱮᱠᱟᱞ ᱥᱮᱴᱮᱨᱮᱢ ᱛᱟᱦᱮᱱᱟ᱾ ᱚᱲᱟᱜ ᱨᱩᱣᱟᱹᱲ ᱠᱟᱛᱮ ᱥᱟᱱᱟᱢ ᱠᱟᱛᱷᱟ ᱟᱡ ᱟᱭᱳ ᱠᱚ ᱞᱟᱹᱭ ᱟᱫᱮᱭᱟ᱾ ᱟᱡ ᱟᱭᱳ ᱫᱚ ᱯᱩᱨᱩᱫᱷᱩᱞ ᱦᱟᱲᱟᱢ ᱴᱷᱮᱱ ᱵᱩᱫᱽᱫᱷᱤ ᱦᱟᱛᱟᱣ ᱮ ᱥᱮᱱ ᱮᱱᱟ᱾ ᱯᱩᱨᱩᱫᱷᱩᱞ ᱦᱟᱲᱟᱢ ᱦᱚᱸ ᱵᱩᱫᱽᱫᱷᱤ ᱞᱟᱹᱭ ᱟᱫᱮᱭᱟ᱾ ᱫᱚᱥᱟᱨ ᱦᱤᱞᱳᱜ ᱴᱷᱤᱠ ᱚᱠᱛᱚ ᱨᱮ ᱛᱩᱭᱩᱭ ᱥᱮᱴᱮᱨ ᱟᱠᱟᱱᱟ᱾ ᱢᱮᱱ ᱮᱫᱟᱭ, ᱭᱟ ᱜᱚᱲᱚᱢ, ᱵᱟᱹᱧ ᱵᱤᱞᱚᱢᱟ, ᱚᱲᱟᱜ ᱤᱧ ᱨᱩᱣᱟᱹᱲᱟ᱾ ᱦᱮᱸ ᱜᱚᱲᱚᱢ, ᱡᱚᱢ ᱠᱟᱛᱮ ᱜᱮ, ᱡᱚᱢᱟᱜ ᱠᱚ ᱛᱮᱭᱟᱨ ᱟᱠᱟᱫᱟ᱾ ᱛᱩᱭᱩ ᱫᱚᱭ ᱡᱚᱢ ᱮᱫᱟ ᱟᱨᱮ ᱢᱮᱱ ᱮᱫᱟ, ᱩᱦ, ᱯᱤᱴᱷᱟᱹ ᱦᱚᱸ ᱟᱹᱰᱤ ᱢᱚᱡᱽ ᱢᱚᱡᱟ, ᱯᱟᱭᱮᱥ ᱦᱚᱸ ᱟᱹᱰᱤ ᱢᱚᱡᱽ, ᱠᱟᱴᱠᱚᱢ ᱵᱷᱟᱹᱡᱤ ᱟᱹᱰᱤ ᱜᱤᱧ ᱠᱩᱥᱤᱭᱟᱜᱼᱟ᱾ ᱠᱟᱴᱠᱚᱢ ᱵᱷᱟᱹᱡᱤ ᱫᱚ ᱡᱟᱹᱥᱛᱤ ᱜᱮᱠᱚ ᱡᱷᱟᱞ ᱟᱠᱟᱫᱟ᱾ ᱛᱩᱭᱩ ᱡᱚᱢ ᱠᱟᱛᱮ ᱡᱷᱟᱞ ᱛᱮᱭ ᱪᱷᱚᱴᱯᱚᱴᱟᱜ ᱠᱟᱱᱟ᱾ ᱜᱚᱲᱚᱢ, ᱫᱮᱞᱟ ᱫᱮᱞᱟ, ᱱᱚᱰᱮ ᱠᱩᱧ ᱢᱮᱱᱟᱜᱼᱟ, ᱚᱱᱮ ᱠᱚᱭᱚᱜ ᱢᱮ, ᱥᱩᱨ ᱨᱮᱜᱮ ᱫᱟᱜ ᱢᱮᱱᱟᱜᱼᱟ᱾ ᱡᱚᱠᱷᱚᱱᱮ ᱠᱚᱭᱚᱜ ᱞᱮᱫᱟ, ᱩᱱ ᱚᱠᱛᱚ ᱨᱮ ᱢᱮᱨᱚᱢ ᱮᱸᱜᱟ ᱛᱟᱭᱚᱢ ᱥᱮᱫ ᱛᱮ ᱨᱚᱜ ᱠᱷᱟᱸᱡᱚ ᱜᱚᱫ ᱠᱟᱫᱮᱭᱟ᱾ ᱯᱩᱨᱩᱫᱷᱩᱞ ᱦᱟᱲᱟᱢᱟᱜ ᱵᱩᱫᱽᱫᱷᱤ ᱛᱮ ᱛᱩᱭᱩᱭ ᱠᱷᱟᱸᱡᱚᱭᱮᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱮᱠᱟᱞ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱯᱮ ᱥᱮᱴᱮᱨᱮᱱᱟ, ᱟᱯᱮ ᱠᱚᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾